ᱛᱚ ᱜᱟᱭᱤᱥ, ᱟᱞᱮ ᱛᱮᱦᱮᱧ ᱱᱚᱣᱟ ᱡᱟᱛᱨᱟ ᱯᱨᱳᱜᱨᱟᱢ ᱴᱟᱺᱰᱤ ᱦᱮᱡ ᱞᱮᱱᱟᱞᱮ, ᱟᱨ ᱱᱚᱰᱮ ᱦᱚᱞᱟ ᱧᱤᱫᱟᱹ ᱦᱚᱸ ᱛᱟᱦᱮᱸ ᱠᱟᱱᱟᱞᱮ, ᱟᱨ ᱛᱟᱦᱮᱸ ᱠᱟᱛᱮ ᱛᱮᱦᱮᱧ ᱜᱚᱱᱴᱷᱮ ᱴᱚᱱᱴᱷᱮ ᱯᱩᱰᱩᱨ ᱠᱟᱱ ᱛᱤᱧᱟᱹ᱾ ᱟᱨ ᱪᱮᱫ ᱤᱧ ᱞᱟᱹᱭ ᱟᱯᱮᱭᱟ, ᱛᱮᱦᱮᱧ ᱮᱢᱚᱱ ᱢᱚᱴᱚᱨ ᱥᱟᱭᱠᱮᱞ ᱥᱟᱞᱟᱜ ᱤᱧ ᱮᱠᱥᱤᱰᱮᱱᱴ ᱮᱱᱟ, ᱛᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱛᱚ ᱥᱩᱥᱛᱷᱚ ᱜᱮ ᱢᱮᱱᱟᱜᱼᱟ, ᱠᱟᱴᱟ ᱠᱚᱫᱚ ᱟᱹᱣᱨᱤ ᱨᱟᱹᱯᱩᱫᱚᱜ ᱛᱤᱧᱟᱹ, ᱵᱟᱴ ᱠᱟᱴᱟ ᱨᱟᱹᱯᱩᱫ ᱫᱟᱲᱮ ᱠᱚᱜ ᱛᱤᱧᱟᱹ᱾ ᱛᱚ ᱜᱟᱹᱰᱤ ᱩᱱ ᱢᱟᱨᱟᱝ ᱤᱧ ᱛᱟᱹᱠᱤᱡ ᱠᱮᱫᱤᱧᱟ ᱥᱮ, ᱟᱹᱰᱤ ᱫᱩᱠ ᱜᱮ ᱵᱩᱡᱷᱟᱹᱣ ᱮᱱᱟ᱾ ᱛᱚ ᱚᱱᱟ ᱵᱷᱤᱰᱤᱭᱳ ᱠᱞᱤᱯ ᱤᱧ ᱫᱮᱠᱷᱟᱣ ᱟᱯᱮᱭᱟ᱾ ᱛᱚ ᱜᱟᱭᱤᱥ, ᱛᱮᱦᱮᱧ ᱫᱚ ᱟᱞᱮ ᱱᱚᱰᱮ ᱠᱷᱚᱱᱟᱜ ᱚᱲᱟᱜ ᱞᱮ ᱥᱮᱱᱚᱜᱼᱟ᱾ ᱪᱚ ᱛᱩᱯᱩᱱᱟ ᱯᱮ ᱪᱚ, ᱠᱷᱩᱞᱟᱹᱣ ᱢᱮ᱾ ᱠᱟᱠᱚᱞᱤ ᱡᱤᱛᱟᱹ ᱚᱲᱟᱜ ᱫᱚ ᱱᱚᱝᱠᱟ ᱛᱮ ᱚᱠᱟ ᱥᱮᱫ ᱠᱟᱛᱮ? ᱚᱱᱟ ᱟᱹᱛᱩ ᱯᱟᱨᱚᱢ ᱞᱮᱠᱷᱟᱱ ᱜᱮ᱾ ᱚᱱᱟ ᱟᱹᱛᱩ ᱯᱟᱨᱚᱢ ᱞᱮᱠᱷᱟᱱ ᱜᱮ᱾ আচ্ছা, ওখানে নামে স্নান করা যাবে? এটা এখানে? হ্যাঁ। হ্যাঁ, হ্যাঁ। খুব ভালো মতন একটু মানে সামনেই তো। সামনে ওইটা দিয়ে নামতে হবে নাকি? হ্যাঁ, ওইটা দিয়েই নামিয়ে দিয়ে। আচ্ছা, আচ্ছা। জোঁক টোক নাই তো? যেমন, না, না, যেমন ঘোড়ায় চাপি না? হ্যাঁ, ঘোড়ার মতো নামতে হবে আর কি। আচ্ছা, আচ্ছা, আচ্ছা। ᱵᱚᱰᱤ ᱧᱮᱞᱮᱫ ᱛᱟᱭᱟ ᱯᱮ, ᱥᱤᱠᱥ ᱯᱮᱠᱥ ᱵᱚᱰᱤ, ᱚᱱᱠᱟᱱᱟᱜ ᱵᱚᱰᱤ ᱡᱟᱦᱟᱸᱭ ᱠᱚ ᱵᱮᱱᱟᱣ ᱥᱟᱱᱟ ᱯᱮᱭᱟ, ᱟᱞᱮ ᱥᱟᱞᱟᱜ ᱡᱳᱜᱟᱡᱳᱜᱽ ᱟᱯᱮ᱾ A few moments later. ᱪᱮᱫ ᱮᱢ ᱛᱷᱩᱛᱤ ᱜᱮᱭᱟ ᱢᱟ? ᱵᱟᱞᱤᱧ ᱛᱷᱩᱛᱤ ᱜᱮᱭᱟ᱾ ᱯᱷᱳᱱ ᱵᱟᱠᱚ ᱯᱷᱳᱱᱟᱹᱧ ᱠᱟᱱᱟ, ᱚᱠᱟ ᱠᱚᱨᱮᱧ ᱛᱷᱩᱛᱤᱭᱟ? ᱵᱟᱠᱚ ᱯᱷᱳᱱᱟᱢ ᱠᱟᱱᱟ ᱠᱚ? ᱦᱚᱸ, ᱚᱠᱚᱭ ᱵᱟᱠᱚ ᱯᱷᱳᱱᱟᱹᱧ ᱠᱟᱱᱟ᱾ ᱠᱩᱲᱤ ᱡᱩᱫᱤ ᱯᱷᱳᱱ ᱟᱢᱟᱭ ᱪᱤᱠᱟᱹᱭᱟᱢ? ᱢᱤᱫᱴᱟᱝ ᱠᱩᱲᱤ ᱡᱩᱫᱤ ᱯᱷᱳᱱ ᱟᱹᱧᱟ, ᱪᱮᱫ ᱤᱧ ᱪᱤᱠᱟᱹᱭᱟ? ᱜᱟᱞᱢᱟᱨᱟᱣ ᱤᱧ ᱯᱷᱳᱱ ᱛᱮ, ᱟᱨ ᱪᱮᱫ ᱤᱧ ᱪᱤᱠᱟᱹᱭᱟ? ᱟᱨ ᱠᱩᱲᱤ ᱡᱩᱫᱤ ᱟᱭ ᱞᱟᱵᱷ ᱭᱩ ᱞᱟᱹᱭ ᱟᱢᱟᱭ ᱪᱤᱠᱟᱹᱭᱟᱢ? ᱟᱭ ᱞᱟᱵᱷ ᱭᱩ ᱡᱩᱫᱤ ᱞᱟᱹᱭ ᱟᱹᱧᱟ, ᱟᱪᱪᱷᱟ, ᱚᱲᱟᱜ ᱨᱮ ᱨᱤᱥᱛᱟ ᱤᱫᱤ ᱠᱚᱣᱟᱧ ᱯᱩᱨᱟᱹ ᱟᱨ ᱤᱧ ᱟᱹᱜᱩ ᱩᱛᱟᱹᱨᱮᱭᱟ᱾ ᱪᱮᱫᱟᱜ ᱥᱮ ᱵᱟᱝ, ᱱᱮᱛᱟᱨ ᱠᱚ ᱠᱩᱲᱤ ᱜᱤᱫᱽᱨᱟᱹ ᱟᱭ ᱞᱟᱵᱷ ᱭᱩ ᱫᱚ ᱚᱱᱠᱟ ᱜᱮᱠᱚ ᱞᱟᱹᱭᱟ ᱥᱮ, ᱥᱚᱵ ᱥᱚᱢᱚᱭ ᱟᱭ ᱞᱟᱵᱷ ᱭᱩ ᱠᱚ ᱞᱟᱹᱭᱟ᱾ ᱟᱨ ᱩᱱᱤ ᱠᱩᱲᱤ ᱜᱤᱫᱽᱨᱟᱹ ᱡᱩᱫᱤ ᱯᱮᱭᱟ ᱯᱩᱱᱭᱟ ᱠᱚᱲᱟ ᱞᱟᱭᱤᱱ ᱢᱟᱨᱟ ᱠᱚᱣᱟᱭ, ᱟᱢ ᱦᱚᱸ ᱞᱟᱭᱤᱱ ᱢᱟᱨᱟ ᱢᱮᱭᱟ, ᱪᱤᱠᱟᱹᱭᱟᱢ? ᱯᱮᱭᱟ ᱯᱩᱱᱭᱟ ᱠᱚᱲᱟ ᱡᱩᱫᱤ ᱞᱟᱭᱤᱱ ᱢᱟᱨᱟ ᱠᱚᱣᱟ, ᱤᱧ ᱫᱚ ᱪᱮᱫ ᱤᱧ ᱪᱤᱠᱟᱹᱭᱟ? ᱯᱷᱟᱠ ᱭᱩ, ᱮᱠᱫᱚᱢ᱾ ᱩᱱᱟᱹᱜ ᱫᱷᱟᱹᱵᱤᱡ ᱫᱚ ᱵᱟᱝᱟ, ᱟᱫᱚ ᱤᱧᱟᱹᱜ ᱡᱟ ᱠᱚᱨᱟᱣ ᱩᱪᱤᱛ ᱚᱱᱟᱴᱟᱜ ᱤᱧ ᱠᱚᱨᱟᱣᱟ ᱟᱨ ᱪᱮᱫ᱾ ᱟᱢᱟᱜ ᱫᱚ ᱚᱠᱟᱴᱟᱜ ᱠᱚᱨᱟᱣ ᱩᱪᱤᱛ? ᱤᱧᱟᱹᱜ ᱫᱚ ᱠᱚᱨᱟᱣ ᱩᱪᱤᱛ ᱵᱚᱞᱛᱮ, ᱟᱫᱚ ᱩᱱᱟᱹᱜ ᱟᱢᱫᱟ ᱠᱚᱲᱟ ᱥᱟᱛᱮ ᱡᱚᱠᱷᱚᱱ ᱨᱚᱲᱟ, ᱟᱫᱚ ᱩᱱᱤ ᱫᱚ ᱢᱟᱱᱮ ᱥᱩᱵᱤᱫᱷᱟ ᱵᱟᱝᱟ ᱟᱨ ᱪᱮᱫ, ᱡᱟᱠᱮ ᱵᱚᱞᱮ ᱩᱱᱠᱩ ᱱᱮᱛᱟᱨ ᱪᱮᱫ ᱠᱚ ᱞᱟᱹᱭ ᱠᱚᱣᱟ, ᱠᱷᱟᱯᱨᱤ ᱥᱮ ᱪᱷᱟᱯᱨᱤ, ᱪᱷᱟᱯᱨᱤ, ᱡᱟᱠᱮ ᱵᱚᱞᱮ ᱪᱷᱟᱯᱨᱤ, ᱪᱷᱟᱯᱨᱤ ᱠᱩᱲᱤ᱾ ᱯᱮᱭᱟ ᱯᱩᱱᱭᱟ ᱠᱚᱲᱟ ᱥᱟᱛᱮ ᱨᱚᱲ ᱞᱮᱠᱷᱟᱱ ᱩᱱᱤ ᱫᱚ ᱪᱤᱠᱟᱹᱭᱮᱱᱟᱭ? ᱪᱷᱟᱯᱨᱤᱭᱮᱱᱟᱭ᱾ A few moments later. ᱪᱮᱫ ᱤᱧ ᱫᱚ ᱱᱚᱝᱠᱟ, ᱱᱚᱝᱠᱟ᱾ ᱟᱢ ᱜᱮ᱾ ᱤᱧ ᱪᱮᱫᱠᱟᱧ ᱜᱚᱰ ᱜᱮᱭᱟ? ᱤᱧ ᱪᱮᱫᱠᱟᱧ? ᱱᱚᱝᱠᱟ, ᱱᱚᱝᱠᱟ, ᱱᱚᱝᱠᱟ᱾ ᱥᱮ ᱪᱮᱫᱠᱟ? ᱱᱚᱝᱠᱟ᱾ ᱦᱳᱭ᱾ ᱱᱚᱝᱠᱟ, ᱱᱚᱝᱠᱟ, ᱱᱚᱝᱠᱟ᱾ ᱛᱟᱨᱯᱚᱨᱮ ᱫᱚᱢ ᱜᱚᱰᱟ ᱛᱚ, ᱛᱟᱨᱯᱚᱨᱮ᱾ ᱱᱚᱝᱠᱟ, ᱱᱚᱝᱠᱟ, ᱱᱚᱝᱠᱟ᱾ ᱟᱪᱪᱷᱟ᱾ ᱤᱧ ᱫᱚ ᱪᱮᱫᱠᱟ? ᱱᱚᱝᱠᱟ ᱜᱮ᱾ ᱪᱮᱫᱠᱟ? ᱪᱮᱫᱠᱟ? ᱱᱚᱝᱠᱟ, ᱱᱚᱝᱠᱟ, ᱱᱚᱝᱠᱟ᱾ ᱟᱵᱚᱱ ᱫᱮ᱾ ᱵᱟᱝ᱾ ᱵᱷᱟᱭ ᱫᱚ ᱪᱮᱫᱠᱟᱧ ᱜᱚᱰᱮᱭᱟ? ᱩᱱᱤ ᱫᱚ ᱟᱡ ᱮ ᱜᱚᱴᱟᱢᱟ᱾ ᱟᱡ ᱮ ᱜᱚᱴᱟᱢᱟ, ᱟᱢ ᱟᱛᱟᱝ ᱢᱮ᱾ ᱪᱮᱫᱠᱟ? ᱱᱚᱝᱠᱟ, ᱱᱚᱝᱠᱟ᱾ ᱵᱟᱝ ᱜᱚᱰᱮᱭᱟ᱾ ᱟᱢ ᱫᱚ ᱵᱟᱢ ᱦᱚᱦᱚ ᱞᱮᱫᱟ? ᱵᱟᱭ ᱵᱮᱨᱮᱫ ᱞᱮᱱᱟ᱾ ᱵᱟᱭ ᱵᱮᱨᱮᱫ ᱠᱟᱱᱟ᱾ ᱵᱟᱭ ᱵᱮᱨᱮᱫ ᱠᱟᱱᱟ᱾ ᱵᱟᱭ ᱵᱮᱨᱮᱫ ᱠᱟᱱᱟ᱾ ᱦᱳᱭ, ᱥᱮᱱ ᱞᱮᱱᱟ᱾ ᱱᱤᱡᱮᱨ ᱵᱚᱞᱮ᱾ ᱟᱢ ᱟᱹᱰᱤ ᱮᱭ, ᱟᱜᱞᱮ ᱥᱮ ᱯᱤᱪᱷᱞᱤ? ᱭᱟ, ᱩᱱᱤ ᱱᱤᱭᱟᱹ, ᱦᱮᱸ? ᱟᱯᱮ ᱟᱢᱟᱜᱮ ᱪᱚᱲᱛᱮ ᱫᱮ᱾ ᱛᱚ ᱜᱟᱭᱤᱥ, ᱟᱞᱮ ᱥᱮᱱᱚᱜ ᱠᱟᱱᱟ ᱱᱤᱛᱚᱜ ᱜᱟᱹᱰᱤ ᱛᱮ KTM ᱛᱮ᱾ ᱛᱚ ᱧᱮᱞ ᱧᱟᱢ ᱠᱟᱱᱟ ᱯᱮ ᱦᱟᱱᱛᱮ ᱨᱮ ᱢᱤᱫᱴᱤᱡ ᱠᱚᱲᱟ ᱜᱟᱞᱢᱟᱨᱟᱣ ᱨᱮᱜᱮ ᱵᱮᱥᱛᱚ ᱢᱮᱱᱟᱭᱟ, ᱪᱮᱫᱟᱜ ᱥᱮ ᱛᱤ ᱱᱟᱥᱮᱭᱟᱜ ᱵᱷᱟᱜᱤ ᱞᱮᱠᱟ ᱢᱮᱱᱟᱜᱼᱟ᱾ ᱦᱮᱸ, ᱮᱭ ᱛᱚ ᱜᱟᱭᱤᱥ, ᱧᱮᱞ ᱧᱟᱢᱮᱫ ᱞᱮᱭᱟ ᱯᱮ᱾ ᱛᱚ ᱟᱞᱮ ᱱᱤᱛᱚᱜ ᱥᱮᱱᱚᱜ ᱠᱟᱱᱟᱞᱮ ᱥᱟᱭᱠᱮᱞ ᱛᱮᱜᱮ ᱟᱹᱰᱤ ᱴᱟ ᱥᱟᱺᱜᱤᱧ, ᱯᱨᱟᱭ ᱛᱚ ᱧᱮᱞ ᱫᱟᱯᱮ ᱜᱟᱭᱤᱥ, KTM ᱨᱮ ᱡᱟᱠᱮ ᱵᱚᱞᱮ ᱫᱩᱲᱩᱵ ᱱᱟᱞᱤᱧ᱾ ᱵᱷᱤᱰᱤᱭᱳ ᱵᱮᱠᱟᱨ ᱦᱚᱪᱚ ᱠᱮᱫᱮᱭᱟ᱾ ᱠᱟᱹᱴᱤᱡ ᱵᱮᱠᱟᱨ ᱱᱟ, ᱠᱟᱹᱴᱤᱡ ᱪᱷᱟᱯᱨᱤ ᱢᱟᱱᱮ ᱛᱟᱦᱮᱱ ᱱᱟᱠᱤᱱ ᱴᱷᱤᱠ ᱜᱮᱭᱟ, ᱟᱫᱚ ᱪᱟᱞᱟᱣ ᱱᱟᱠᱤᱱ᱾ ᱟᱞᱮ ᱠᱟᱹᱴᱤᱡ ᱞᱮᱴ ᱧᱚᱜ ᱜᱮᱭᱟᱞᱮ, ᱠᱟᱹᱴᱤᱡ ᱥᱮᱞᱯᱷᱤ ᱠᱚᱞᱮ ᱛᱩᱞᱟᱹᱣ ᱱᱟ ᱥᱮ, ᱚᱱᱟ ᱡᱚᱱᱱᱚ ᱞᱮᱴ ᱧᱚᱜ ᱱᱟᱞᱮ᱾ ᱢᱮᱱᱠᱷᱟᱱ ᱧᱟᱯᱟᱢ ᱦᱩᱭ ᱠᱚᱜᱼᱟ ᱪᱷᱟᱯᱨᱤ ᱥᱟᱛᱮ, ᱫᱮᱠᱷᱟ ᱠᱮᱯᱮᱭᱟᱞᱮ᱾ ᱜᱟᱭᱤᱥ, ᱟᱞᱮ ᱱᱤᱛᱚᱜ ᱚᱠᱟᱨᱮ ᱦᱮᱱᱟᱜ ᱵᱚᱱᱟ? ᱜᱳᱯᱟᱞᱤ᱾ ᱜᱳᱯᱟᱞᱤ ᱵᱤᱨ ᱨᱮ ᱢᱮᱱᱟᱜ ᱞᱮᱭᱟ᱾ ᱢᱟᱱᱮ ᱨᱟᱝᱜᱟᱢᱟᱹᱴᱤᱭᱟᱹ ᱠᱟᱪᱷᱟᱠᱟᱪᱷᱤ ᱟᱨᱠᱤ᱾ ᱦᱳᱭ, ᱨᱟᱝᱜᱟᱢᱟᱹᱴᱤᱭᱟᱹ ᱠᱟᱪᱷᱟᱠᱟᱪᱷᱤ᱾ ᱟᱨ ᱱᱚᱰᱮ ᱠᱷᱚᱱᱟᱜ ᱱᱤᱛᱚᱜ ᱞᱮ ᱥᱮᱱᱚᱜ ᱠᱟᱱᱟ᱾ ᱚᱲᱟᱜ᱾ ᱜᱟᱹᱰᱤ ᱠᱚ ᱥᱮᱱᱚᱜ ᱠᱟᱱᱟ, ᱨᱟᱥᱛᱟ ᱛᱮᱜᱮ ᱧᱮᱞ ᱧᱟᱢᱮᱫ ᱯᱮᱭᱟ᱾ ᱜᱟᱹᱰᱤ ᱠᱚ ᱫᱚᱢᱮ ᱡᱳᱨ ᱡᱳᱨ ᱜᱮ ᱥᱮᱱᱚᱜ ᱠᱟᱱᱟ᱾ ᱨᱟᱥᱛᱟ ᱛᱚ ᱛᱮ ᱫᱮᱠᱷᱟ ᱠᱚ ᱢᱮ, ᱨᱟᱥᱛᱟ᱾ ᱟᱞᱮ ᱢᱟᱱᱮ ᱮᱠᱷᱚᱱᱳ ᱟᱹᱰᱤ ᱥᱟᱺᱜᱤᱧ ᱪᱟᱞᱟᱜ ᱦᱩᱭᱩᱜ ᱛᱟᱞᱮᱭᱟ᱾ ᱮᱠᱷᱚᱱᱳ ᱟᱹᱰᱤ ᱥᱟᱺᱜᱤᱧ ᱥᱮᱱ ᱦᱩᱭᱩᱜ ᱛᱟᱞᱮᱭᱟ᱾ ᱛᱚ ᱦᱟᱱᱛᱮ ᱨᱮ ᱵᱟᱨᱭᱟ ᱰᱤᱥᱠᱳ ᱵᱚᱞᱛᱮ ᱦᱟᱱᱛᱮ ᱧᱮᱞ ᱯᱮ, ᱡᱟᱠᱮ ᱵᱚᱞᱮ ᱚᱱᱛᱮ ᱫᱚ ᱪᱮᱫ ᱠᱚ? ᱪᱷᱟᱯᱨᱤ, ᱦᱟᱱᱛᱮ ᱪᱷᱟᱯᱨᱤ, ᱦᱟᱱᱛᱮ ᱪᱷᱟᱯᱨᱤ, ᱦᱟᱱᱛᱮ ᱱᱚᱛᱮ ᱪᱷᱟᱯᱨᱤ, ᱱᱚᱛᱮ ᱫᱚ ᱦᱩᱭᱩᱜ ᱠᱟᱱᱟ ᱨᱟᱝᱜᱟᱢᱟᱹᱴᱤᱭᱟᱹ ᱟᱨ ᱪᱮᱫ, ᱦᱟᱱᱛᱮ ᱜᱳᱯᱟᱞᱤ, ᱜᱳᱯᱟᱞᱤ ᱠᱚ ᱯᱟᱨᱚᱢ ᱠᱟᱛᱮ ᱡᱟᱠᱮ ᱵᱚᱞᱮ ᱱᱤᱛᱚᱜ ᱚᱲᱟᱜ ᱞᱮ ᱥᱮᱱᱚᱜ ᱞᱟᱹᱜᱤᱫ᱾ ᱦᱳᱭ, ᱟᱫᱚ ᱚᱲᱟᱜ ᱥᱮᱱᱚᱜ ᱞᱟᱹᱜᱤᱫ ᱛᱮ, ᱳᱭ ᱜᱟᱛᱮ, ᱟᱫᱚ ᱚᱲᱟᱜ ᱥᱮᱱᱚᱜ ᱠᱟᱱᱟᱞᱮ᱾ ᱟᱫᱚ ᱫᱟᱠᱟ ᱠᱚ ᱡᱚᱢ ᱵᱟᱲᱟ ᱠᱟᱛᱮ ᱟᱫᱚ ᱟᱞᱮ ᱠᱟᱹᱴᱤᱡ ᱢᱚᱱᱮ ᱫᱟᱞᱮ ᱡᱮ ᱠᱟᱹᱴᱤᱡ ᱥᱮᱞᱯᱷᱤ ᱛᱩᱞᱟᱹᱜ ᱟᱞᱮ᱾ ᱦᱳᱭ᱾ ᱟᱫᱚ ᱱᱚᱜᱼᱚᱭ ᱛᱟᱦᱞᱮ ᱠᱮᱴᱤᱮᱢ ᱠᱚ᱾ ᱴᱷᱤᱠ ᱜᱮᱭᱟ, ᱤᱧ ᱵᱟᱵᱟ ᱵᱟᱭ ᱪᱟᱹᱞᱩᱭᱟ, ᱤᱧ ᱵᱟᱵᱟ ᱦᱟᱲᱟᱢ ᱠᱟᱱ ᱛᱮ᱾ ᱠᱮᱴᱤᱮᱢ ᱠᱚ ᱱᱚᱜᱼᱚᱭ ᱛᱟᱦᱞᱮ, ᱟᱫᱚ ᱪᱮᱫ ᱪᱤᱠᱟᱹᱭᱮᱱᱟ, ᱨᱮᱸᱜᱮᱡ ᱚᱲᱟᱜ ᱨᱮᱱ ᱜᱤᱫᱽᱨᱟᱹ ᱫᱚ ᱠᱮᱴᱤᱮᱢ ᱦᱮᱱᱟᱜ ᱛᱟᱞᱮᱭᱟ, ᱱᱚᱛᱮ ᱨᱮ ᱟᱹᱜᱩᱭ ᱢᱮᱥᱮ, ᱠᱮᱴᱤᱮᱢ ᱫᱮᱠᱷᱟ ᱠᱚ ᱢᱮ᱾ ᱠᱮᱴᱤᱮᱢ ᱨᱮ ᱫᱮᱡᱚᱜ ᱠᱟᱱᱟ, ᱱᱚᱣᱟ ᱠᱮᱴᱤᱮᱢ ᱛᱟᱭ, ᱚᱱᱟ ᱠᱮᱴᱤᱮᱢ ᱟᱹᱞᱤᱧᱟᱜ ᱠᱮᱴᱤᱮᱢ ᱦᱩᱭᱩᱜ ᱠᱟᱱ ᱛᱟᱹᱞᱤᱧᱟ, ᱱᱚᱜᱼᱚᱭ ᱛᱟᱹᱞᱤᱧ ᱟᱹᱞᱤᱧᱟᱜ ᱠᱮᱴᱤᱮᱢ᱾ ᱚᱱᱟ ᱠᱮᱴᱤᱮᱢ, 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 ᱠᱮᱴᱤᱮᱢ ᱴᱷᱮᱱ ᱟᱹᱜᱩ᱾ ᱱᱚᱣᱟ ᱦᱩᱭᱩᱜ ᱠᱟᱱᱟ ᱠᱮᱴᱤᱮᱢ 823, ᱟᱨ ᱱᱚᱣᱟ ᱦᱩᱭᱩᱜ ᱠᱟᱱᱟ ᱮᱢᱴᱤ᱾ ᱮᱢᱴᱤ᱾ ᱵᱮᱠ ᱤᱧ ᱞᱟᱜᱟᱣ ᱠᱟᱱᱟ᱾ শুধু ভাবিই বলছে, আর কিছু বলেনি। ᱦᱮᱸ᱾ ᱢᱤᱫᱴᱟᱝ ᱠᱟᱛᱷᱟᱧ ᱞᱟᱹᱭ ᱟᱢᱟᱹᱧ? ᱦᱮᱞᱳ᱾ ᱟᱢ ᱥᱮᱫ ᱫᱚᱢᱮ ᱦᱟᱹᱲᱩᱵ ᱥᱟᱱᱟᱧ ᱠᱟᱱᱟ, ᱵᱟᱲᱟᱭᱟᱢ? বলছি, তোমাকে না খুব মিস করছি, জানো? ᱞᱟᱛᱟᱨ ᱨᱮᱜᱮ ᱞᱟᱜᱟᱣ ᱟᱠᱟᱱ ᱜᱮᱭᱟ ᱠᱤᱱ ᱪᱷᱚᱵᱤ ᱨᱟᱠᱟᱵ, ᱦᱟᱹᱱᱤ ᱦᱟᱱᱛᱮ ᱨᱮ ᱦᱟᱹᱱᱤ, ᱩᱱᱤ ᱱᱚᱛᱮ ᱨᱮ ᱩᱱᱤ᱾ ᱠᱚᱭᱚᱜ ᱧᱮᱞ ᱧᱟᱢᱮ ᱠᱟᱱᱟ, ᱮᱭ᱾ ᱤᱥ, ᱩᱱᱤ ᱞᱟᱹᱭᱫᱟ ᱦᱟᱹᱱᱤ ᱢᱤᱫᱟ, ᱩᱱᱤ ᱢᱤᱫᱟ ᱩᱱᱤ᱾ ᱟᱞᱮ ᱠᱩᱲᱤᱫ ᱨᱟᱢᱟ ᱥᱮ ᱪᱮᱫ ᱫᱟᱨᱮ ᱞᱟᱹᱭᱟ ᱠᱚ, ᱵᱟᱲᱟᱭ ᱵᱟᱝ ᱵᱟᱲᱟᱭ, ᱚᱱᱟ ᱫᱚ ᱪᱮᱫ ᱵᱤᱨ ᱠᱟᱱᱟ ᱭᱟ? ᱥᱟᱞᱵᱚᱱᱤ ᱵᱤᱨ ᱥᱮ ᱪᱮᱫ ᱵᱤᱨ ᱞᱟᱹᱭᱟ ᱠᱚ, ᱵᱟᱝ ᱵᱟᱲᱟᱭ᱾ ᱱᱚᱰᱮ ᱚᱱᱮ ᱚᱱᱟ ᱯᱷᱚᱞ ᱠᱚ ᱦᱩᱭ ᱠᱟᱱᱟ, ᱱᱚᱣᱟ ᱡᱚᱢᱮᱫᱼᱟ ᱞᱮ ᱱᱤᱛᱚᱜ᱾ ᱛᱩᱭ ᱠᱮᱫ ᱛᱟᱞᱮ ᱟᱞᱮᱭᱤᱡ ᱜᱚᱞᱚ ᱵᱟᱹᱵᱩ᱾ ᱫᱟᱨᱮ ᱢᱮᱱᱟᱜᱼᱟ, ᱦᱟᱹᱱᱤ ᱦᱟᱱᱛᱮ ᱨᱮ ᱦᱟᱱᱮ ᱟᱠᱟ ᱠᱟᱣᱱᱟᱭ᱾ ᱛᱚ ᱚᱸᱰᱮ ᱧᱮᱞ ᱫᱟᱲᱮᱭᱟᱜ ᱠᱟᱱ ᱜᱮᱭᱟ ᱯᱮ᱾ ᱛᱚ ᱩᱱᱤ ᱟᱠᱟ ᱠᱟᱱᱟᱭ᱾ ᱪᱮᱫ ᱠᱟᱱᱟ ᱱᱚᱣᱟ, ᱪᱮᱫ ᱞᱟᱹᱭᱟ ᱠᱚ ᱭᱟ? ᱠᱩᱲᱤᱫ ᱨᱟᱢᱟ᱾ ᱠᱩᱲᱤᱫ ᱨᱟᱢᱟ ᱵᱟ? ᱵᱷᱟᱜᱤ ᱵᱩᱡᱷᱟᱹᱜ ᱠᱟᱱᱟ? ᱚᱱᱟ ᱛᱩᱭᱩᱜ ᱠᱟᱱᱟᱭ ᱢᱤᱫᱴᱮᱱ ᱰᱳᱨ, ᱡᱚᱢ ᱞᱟᱜᱟᱣ ᱠᱟᱱᱟᱭ᱾ ᱟᱫᱚ ᱵᱟᱝ ᱛᱩᱭᱩᱜᱼᱟ? ᱡᱟᱦᱟᱱᱟᱜ ᱜᱮ ᱧᱟᱢᱮ ᱜᱮ ᱦᱩᱭᱩᱜᱼᱟ᱾ ᱚᱱᱮ ᱤᱧ ᱢᱤᱫᱴᱤᱝ ᱛᱩᱭᱩ ᱟᱹᱜᱩ ᱞᱟᱹᱜᱤᱫ ᱦᱮᱵᱤ ᱜᱮ ᱧᱮᱞᱚᱜ ᱠᱟᱱᱟ᱾ ᱚᱱᱮ ᱠᱚ ᱪᱮᱫᱠᱟ ᱡᱚ ᱠᱟᱱᱟ, ᱫᱟᱨᱩᱱ᱾ ᱟᱹᱰᱤ ᱠᱚᱲᱟ ᱵᱩᱡᱷᱟᱹᱜ ᱠᱟᱱᱟ᱾ ᱟᱪᱪᱷᱟ, ᱦᱩᱭᱩᱜ ᱠᱟᱱᱟ, ᱦᱮᱸ? ᱚᱲᱟᱜ ᱠᱚᱫᱚ ᱵᱟᱞᱮ ᱤᱫᱤᱭᱟᱞᱮ, ᱟᱫᱚ ᱢᱳᱵᱟᱭᱤᱞ ᱨᱮᱱᱟᱜ ᱪᱟᱨᱡᱽ ᱦᱚᱸ ᱪᱟᱵᱟ ᱟᱠᱟᱱᱟ, ᱤᱱᱟᱹ 2% ᱪᱟᱨᱡᱽ ᱢᱮᱱᱟᱜᱼᱟ, ᱡᱮᱠᱳᱱᱳ ᱢᱩᱦᱩᱨᱛᱮ ᱯᱷᱳᱱ ᱚᱯᱷ ᱫᱟᱲᱮᱭᱟᱜᱼᱟ᱾ ᱛᱚ ᱜᱟᱭᱤᱥ, ᱟᱫᱚ ᱵᱷᱤᱰᱤᱭᱳ ᱥᱩᱴ ᱦᱚᱭᱛᱳ ᱵᱟᱝ ᱤᱧ ᱫᱟᱲᱮᱭᱟᱜᱼᱟ, ᱪᱮᱫᱟᱜ ᱤᱧ ᱞᱟᱹᱭᱫᱟ, ᱱᱚᱣᱟ ᱵᱷᱤᱰᱤᱭᱳ ᱫᱚ ᱱᱚᱰᱮ ᱜᱮ ᱥᱩᱨ ᱥᱩᱨ ᱛᱮ ᱦᱚᱭᱛᱳ ᱪᱟᱨᱡᱽ ᱪᱟᱵᱟ ᱫᱟᱲᱮᱭᱟᱜᱼᱟ, ᱟᱨ ᱵᱮᱥᱤ 2% ᱪᱟᱨᱡᱽ ᱢᱮᱱᱟᱜᱼᱟ ᱯᱷᱳᱱ ᱨᱮ, ᱪᱟᱨᱡᱽ ᱵᱟᱹᱪᱩᱜᱼᱟ᱾ ᱟᱫᱚ ᱱᱤᱛᱚᱜ ᱫᱚ ᱚᱲᱟᱜ ᱥᱮᱱᱚᱜ ᱟᱞᱮ, ᱱᱤᱛᱚᱜ ᱜᱳᱯᱟᱞᱤ ᱠᱷᱚᱱᱟᱜ ᱜᱮ ᱩᱰᱩᱠᱚᱜ ᱠᱟᱱᱟᱞᱮ ᱵᱮᱱᱟᱯᱩᱨ ᱥᱮᱫ ᱠᱟᱛᱮ, ᱟᱫᱚ ᱚᱲᱟᱜ ᱤᱧ ᱥᱮᱱᱚᱜᱼᱟ, ᱚᱲᱟᱜ ᱥᱮᱴᱮᱨ ᱠᱟᱛᱮ ᱟᱫᱚ ᱪᱟᱨᱡᱽ ᱮᱢ ᱯᱚᱨ ᱟᱫᱚ ᱵᱷᱤᱰᱤᱭᱳᱧ ᱥᱩᱴ ᱟᱱᱟᱜ᱾ ᱜᱟᱭᱤᱥ, ᱟᱨ ᱪᱮᱫ ᱦᱚᱸ ᱞᱟᱹᱭ ᱦᱚᱞᱟ ᱚᱲᱟᱜ ᱦᱮᱡ ᱛᱮ ᱠᱟᱹᱡ ᱧᱩᱛ ᱜᱚᱫ ᱮᱱᱟᱞᱮ, ᱚᱱᱟ ᱠᱷᱟᱹᱛᱤᱨ ᱛᱮ ᱟᱫᱚ ᱵᱷᱤᱰᱤᱭᱳ ᱥᱩᱴ ᱦᱚᱸ ᱵᱟᱝ ᱦᱩᱭ ᱞᱮᱱᱟ, ᱪᱟᱨᱡᱽ ᱠᱚ ᱠᱷᱟᱛᱟᱢ ᱟᱠᱟᱱᱟ, ᱯᱩᱨᱟᱹ ᱯᱷᱳᱱ ᱚᱯᱷ ᱨᱮᱜᱮ ᱛᱟᱦᱮᱸ ᱠᱟᱱᱟ᱾ ᱟᱫᱚ ᱦᱚᱞᱟ ᱟᱹᱭᱩᱵ ᱦᱮᱡ ᱠᱟᱛᱮ ᱜᱮ ᱪᱟᱨᱡᱽ ᱠᱚ ᱵᱟᱝ ᱛᱟᱦᱮᱸ ᱠᱟᱱ ᱠᱷᱟᱹᱛᱤᱨ ᱛᱮ ᱡᱟᱹᱯᱤᱫ ᱦᱩᱭᱱᱟ᱾ ᱟᱨ ᱡᱟᱹᱯᱤᱫ ᱠᱟᱛᱮ ᱥᱮᱛᱟᱜ ᱨᱮᱧ ᱵᱮᱨᱮᱫ ᱠᱟᱛᱮ ᱟᱫᱚ ᱟᱯᱮᱧ ᱞᱟᱹᱭ ᱟᱯᱮ ᱠᱟᱱᱟ, ᱦᱚᱞᱟ ᱵᱷᱤᱰᱤᱭᱳ ᱢᱟ ᱯᱩᱨᱟᱹ ᱤᱧ ᱫᱷᱟᱹᱵᱤᱡ ᱢᱟ ᱵᱟᱝ ᱛᱟᱦᱮᱸ ᱠᱟᱱᱟ, ᱛᱚ ᱚᱲᱟᱜ ᱱᱟᱯᱟᱭ ᱛᱮᱜᱤᱧ ᱦᱮᱡ ᱟᱠᱟᱱᱟ᱾ ᱛᱚ ᱵᱷᱤᱰᱤᱭᱳ ᱠᱚ ᱡᱟᱦᱟᱸᱭ ᱠᱩᱥᱤ ᱵᱩᱡᱷᱟᱹᱣ ᱠᱟᱫᱟ ᱯᱮ, ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾